Hello friends, welcome back to my new vlog. ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱥᱮᱛᱟᱜ ᱥᱮᱛᱟᱜ ᱵᱞᱚᱜ ᱤᱧ ᱥᱴᱟᱨᱴ ᱠᱟᱫᱟ᱾ ᱫᱟᱠᱟ ᱠᱚ ᱤᱥᱤᱱ ᱮᱱ ᱛᱟᱞᱮᱭᱟ᱾ ᱛᱚ ᱫᱟᱜ ᱤᱧ ᱞᱚᱞᱚᱭᱟ ᱱᱤᱛᱚᱜ, ᱛᱟᱨᱯᱚᱨᱮ ᱫᱟᱹᱛᱟᱹᱱᱤ ᱦᱩᱭᱩᱜᱼᱟ᱾ ᱧᱮᱞ ᱛᱟᱵᱚᱱ ᱯᱮ ᱟᱨ ᱤᱱᱡᱚᱭ ᱛᱟᱵᱚᱱ ᱯᱮ᱾ ᱟᱨ ᱱᱚᱜᱼᱚᱭ ᱜᱮᱥ ᱠᱚ ᱟᱹᱲᱤᱥ ᱜᱮ ᱧᱮᱞᱚᱜ ᱠᱟᱱᱟ, ᱯᱚᱨᱤᱪᱷᱚᱱᱱᱚ ᱯᱚᱨᱤᱪᱷᱚᱱ ᱵᱟᱝ᱾ ᱛᱚ ᱦᱚᱞᱟ ᱟᱹᱜᱩ ᱦᱩᱭ ᱠᱟᱱᱟ ᱜᱮᱥ ᱯᱮᱨᱮᱡ ᱠᱟᱛᱮ᱾ ᱛᱮᱦᱮᱧ ᱠᱷᱟᱱ 3 ᱫᱤᱱ ᱦᱩᱭᱩᱜᱼᱟ᱾ ᱡᱮ ᱦᱤᱞᱳᱜ ᱵᱷᱤᱰᱤᱭᱳ ᱮᱰᱤᱴ ᱫᱟ ᱮᱱ ᱦᱤᱞᱳᱜ ᱤᱧ ᱞᱟᱹᱭᱫᱟ, ᱛᱮᱦᱮᱧ ᱠᱷᱟᱱ 3 ᱫᱤᱱ ᱦᱩᱭᱩᱜᱼᱟ᱾ ᱛᱚ ᱵᱮᱴᱟ ᱪᱩᱞᱦᱟᱹ ᱨᱮ ᱫᱟᱜ ᱠᱚ ᱞᱚᱞᱚᱣᱟᱭ ᱠᱷᱟᱱ ᱫᱚ ᱟᱹᱲᱤᱥ ᱜᱮ ᱵᱩᱡᱷᱟᱹᱜᱼᱟ ᱛᱚ᱾ ᱛᱚ ᱚᱱᱟ ᱪᱤᱠᱟᱹ ᱜᱮᱥ ᱨᱮᱠᱷᱟᱱ ᱫᱚ ᱵᱷᱟᱹᱜᱤᱭᱟ᱾ ᱛᱚ ᱚᱱᱟ ᱪᱤᱠᱟᱹ ᱵᱮᱴᱟ ᱜᱮᱥ ᱨᱮ ᱫᱟᱜ ᱠᱚᱞᱮ ᱞᱚᱞᱚᱣᱟᱭ ᱠᱟᱱᱟ᱾ ᱟᱨ ᱤᱧ ᱫᱚ ᱦᱚᱸᱜᱼᱚᱭ ᱡᱚᱫ ᱯᱷᱟᱨᱪᱟ ᱜᱚᱫ ᱠᱟᱜ ᱠᱟᱹᱱᱟᱹᱧ ᱜᱷᱤᱲ ᱜᱷᱤᱲ᱾ ᱛᱚ ᱟᱨ ᱮᱱᱠᱷᱟᱱ ᱚᱱᱛᱮ ᱦᱚᱸ ᱚᱸᱡᱽᱨᱟ ᱟᱠᱟᱱᱟ, ᱛᱚ ᱚᱱᱛᱮ ᱦᱚᱸᱧ ᱜᱚᱴᱟᱧ ᱡᱚᱫ ᱯᱷᱟᱨᱪᱟ ᱜᱚᱫ ᱠᱟᱜ ᱠᱟᱱᱟ, ᱟᱹᱰᱤ ᱥᱟᱹᱨᱤ ᱚᱸᱡᱽᱨᱟ ᱟᱠᱟᱱᱟ᱾ ᱯᱚᱨᱤᱥᱠᱟᱨ ᱵᱟᱝ ᱛᱟᱦᱮᱱ ᱠᱷᱟᱱ ᱵᱮᱥ ᱵᱟᱝ ᱵᱩᱡᱷᱟᱹᱜᱼᱟ᱾ ᱟᱨ ᱱᱚᱜᱼᱚᱭ ᱤᱧᱟᱹᱜ ᱜᱮᱥ ᱫᱚ ᱥᱟᱯᱷᱟ ᱦᱩᱭ ᱠᱟᱱᱟ, ᱟᱨ ᱱᱚᱛᱮ ᱞᱟᱛᱟᱨᱤᱧ ᱥᱟᱯᱷᱟᱭᱮᱫᱟ᱾ ᱛᱚ ᱞᱟᱛᱟᱨ ᱥᱟᱯᱷᱟ ᱞᱮᱠᱷᱟᱱ ᱜᱮ ᱦᱩᱭᱱᱟ, ᱢᱟᱱᱮ ᱥᱟᱯᱷᱟ ᱞᱮᱠᱷᱟᱱ ᱜᱮ ᱵᱩᱡᱷᱟᱹᱜᱼᱟ᱾ ᱟᱨ ᱱᱚᱜᱼᱚᱭ ᱤᱧ ᱟᱭᱳ ᱫᱟᱠᱟ ᱠᱚ ᱟᱹᱜᱩ ᱜᱚᱫ ᱠᱟᱫᱟᱭ᱾ ᱯᱩᱨᱟᱹ ᱫᱟᱠᱟ ᱦᱚᱸ ᱤᱥᱤᱱ ᱜᱚᱫ ᱟᱠᱟᱱ ᱛᱟᱞᱮᱭᱟ᱾ ᱪᱩᱞᱦᱟᱹ ᱨᱮ ᱫᱟᱠᱟ ᱞᱮ ᱤᱥᱤᱱ ᱠᱟᱫᱟ᱾ ᱴᱩᱠᱩᱡ ᱠᱩᱭᱟᱹ ᱠᱟᱛᱮᱫ ᱵᱷᱤᱱᱰᱤ ᱞᱮ ᱵᱟᱹᱭᱥᱟᱹᱣ ᱠᱟᱫᱟ ᱱᱚᱜᱼᱚᱭ᱾ ᱟᱨ ᱱᱚᱜᱼᱚᱭ ᱚᱲᱟᱜ ᱠᱚ ᱟᱹᱣᱨᱤ ᱡᱚᱜ ᱦᱩᱭᱩᱜᱼᱟ, ᱛᱚ ᱚᱲᱟᱜ ᱠᱚ ᱡᱚᱜ ᱦᱩᱭᱩᱜᱼᱟ᱾ ᱟᱨ ᱱᱚᱜᱼᱚᱭ ᱰᱮᱠᱪᱤ ᱠᱚ ᱦᱟᱲᱜᱟ ᱦᱟᱲᱟᱝ ᱞᱮ ᱫᱚᱦᱚ ᱠᱟᱜᱼᱟ᱾ ᱟᱨ ᱱᱚᱛᱮ ᱨᱮ ᱤᱧ ᱟᱭᱳ ᱦᱩᱲᱩ ᱵᱷᱟᱯᱮᱜᱼᱟ᱾ ᱛᱮᱦᱮᱧ ᱫᱚ ᱦᱩᱲᱩ ᱦᱮᱰᱮᱡ ᱛᱤᱠᱤ ᱦᱩᱭᱩᱜᱼᱟ᱾ ᱛᱚ ᱱᱚᱜᱼᱚᱭ ᱱᱚᱛᱮ ᱨᱮ ᱜᱞᱟᱥ ᱠᱚ ᱜᱟᱸᱡᱽ ᱠᱟᱛᱮ ᱫᱚᱦᱚ ᱦᱩᱭ ᱠᱟᱱᱟ᱾ ᱟᱨ ᱱᱚᱜᱼᱚᱭ ᱱᱤᱛᱚᱜ ᱫᱟᱹᱛᱟᱹᱱᱤᱜ ᱠᱟᱹᱱᱟᱹᱧ᱾ ᱟᱨ ᱱᱚᱜᱼᱚᱭ ᱵᱮᱴᱟ ᱠᱚ ᱫᱟᱹᱛᱟᱹᱱᱤ ᱠᱟᱱᱟ ᱥᱮᱛᱟᱜ ᱥᱮᱛᱟᱜ᱾ ᱱᱤᱛᱚᱜ ᱫᱩᱥᱴᱩᱢᱤᱭᱮᱫᱟᱭ, ᱵᱟᱭ ᱫᱟᱹᱛᱟᱹᱱᱤ ᱦᱚᱪᱚᱣᱟᱜ ᱠᱟᱱᱟ, ᱨᱟᱜ ᱮᱫᱟᱭ᱾ ᱟᱨ ᱤᱧ ᱫᱚ ᱱᱚᱛᱮ ᱨᱮ ᱩᱛᱩᱧ ᱪᱚᱸᱫᱟᱭ ᱞᱟᱹᱜᱤᱫᱼᱟ᱾ ᱩᱱᱠᱤᱱ ᱵᱮᱴᱟ ᱛᱟᱹᱠᱤᱱ ᱞᱤᱧ ᱠᱚᱭᱚᱜᱮᱫ ᱠᱤᱱᱟ᱾ ᱪᱮᱫ ᱞᱮᱠᱟ ᱠᱷᱮᱞ ᱠᱷᱮᱞ ᱛᱮ ᱫᱟᱹᱛᱟᱹᱱᱤᱜ ᱠᱟᱱᱟᱭ, ᱛᱤᱱᱟᱹᱜ ᱥᱮᱭᱟᱱ ᱜᱮᱭᱟ᱾ ᱟᱹᱞᱩ, ᱯᱷᱩᱞᱠᱩᱯᱤ ᱟᱨ ᱢᱩᱱᱜᱟᱹ ᱠᱷᱟᱰᱟ ᱟᱨ ᱵᱤᱞᱟᱹᱛᱤ ᱦᱟᱸᱜ ᱤᱧ ᱩᱛᱩᱭᱟ᱾ ᱞᱟᱹᱜᱤᱫ ᱫᱟᱠᱟᱧ ᱪᱚᱸᱫᱟ ᱟᱠᱟᱫᱟ᱾ ᱱᱚᱜᱼᱚᱭ ᱫᱟᱜ ᱤᱧ ᱞᱚᱞᱚᱭᱮᱫᱟ ᱜᱮᱥ ᱨᱮ᱾ ᱩᱛᱩ ᱦᱚᱸ ᱪᱩᱞᱦᱟᱹ ᱨᱮᱜᱮ ᱞᱮ ᱩᱛᱩ ᱠᱟᱜᱼᱟ ᱟᱨ ᱰᱟᱭᱨᱮᱠᱴ ᱦᱮᱡ ᱦᱩᱭ ᱠᱟᱱᱟ ᱵᱤᱨ᱾ ᱛᱤᱭᱟᱹᱧ, ᱟᱨ ᱚᱸᱰᱮ ᱫᱟᱨᱮ ᱠᱚ ᱢᱟᱜ ᱮᱫᱟ, ᱛᱚ ᱤᱧ ᱫᱩᱧ ᱪᱟᱞᱟᱜ ᱠᱟᱱᱟ ᱫᱟᱜ ᱟᱹᱜᱩ᱾ ᱛᱚ ᱦᱟᱱᱮ ᱢᱤᱫ ᱫᱤᱱ ᱫᱟᱨᱮ ᱡᱟᱦᱟᱸ ᱞᱤᱧ ᱧᱮᱞ ᱞᱮᱫ ᱛᱟᱦᱮᱸᱫ, ᱧᱮᱞ ᱦᱚᱴᱚ ᱞᱮᱫ ᱛᱟᱦᱮᱸᱫ ᱞᱤᱧ ᱤᱧ ᱟᱭᱳ ᱛᱟᱹᱞᱤᱧ, ᱚᱱᱟ ᱫᱟᱨᱮ ᱜᱮ ᱢᱟᱜ ᱮᱫᱟ᱾ ᱫᱟᱜ ᱟᱹᱜᱩ, ᱫᱟᱜ, ᱫᱟᱜ᱾ ᱛᱚ ᱤᱧ ᱫᱩᱧ ᱪᱟᱞᱟᱜ ᱠᱟᱱᱟ ᱚᱲᱟᱜ ᱫᱟᱜ ᱟᱹᱜᱩ᱾ ᱦᱟᱡᱵᱮᱱᱰ ᱫᱟᱜ ᱧᱩᱭ ᱞᱟᱹᱜᱤᱫ ᱟᱭ, ᱞᱟᱸᱜᱟᱭᱮᱱᱟᱭ ᱢᱟᱢᱟ ᱛᱮ᱾ ᱢᱟᱨᱟᱝ ᱫᱟᱨᱮ ᱠᱟᱱᱟ ᱥᱮ ᱨᱚᱦᱚᱲ ᱠᱟᱱᱟ, ᱛᱚ ᱢᱩᱥᱠᱤᱞ ᱵᱩᱡᱷᱟᱹᱜ ᱠᱟᱱᱟ᱾ ᱫᱟᱜ ᱟᱹᱜᱩᱧ ᱪᱟᱞᱟᱣ ᱞᱮᱱ ᱜᱮ᱾ ᱟᱨ ᱚᱸᱰᱮ ᱪᱮᱫᱟᱜ ᱵᱟᱹᱧ ᱵᱷᱤᱰᱤᱭᱳᱭᱮᱫᱟ, ᱵᱟᱭ ᱠᱩᱥᱤᱭᱟᱜᱼᱟ ᱦᱟᱡᱵᱮᱱᱰ᱾ ᱟᱡ ᱥᱩᱨ ᱨᱮ ᱡᱟᱦᱟᱱᱟᱜ ᱢᱟᱱᱮ ᱟᱞᱚᱢ ᱠᱚᱨᱟᱣ ᱵᱟᱲᱟᱭᱟ, ᱛᱚ ᱚᱱᱟ ᱪᱤᱠᱟᱹ᱾ ᱪᱚᱞᱚ ᱛᱟᱦᱞᱮ ᱫᱟᱜ ᱤᱫᱤ ᱦᱩᱭ ᱞᱮᱱ ᱜᱮ᱾ ᱟᱨ ᱢᱤᱫᱴᱮᱱ ᱪᱤᱡᱽ ᱤᱧ ᱫᱮᱠᱷᱟᱣ ᱟᱯᱮᱭᱟ, ᱤᱧ ᱡᱤᱴᱷᱤᱭᱟᱜ ᱰᱩᱸᱵᱩᱜ ᱟᱨ ᱯᱤᱴᱷᱟᱹ᱾ ᱰᱩᱸᱵᱩᱜ ᱚᱱᱟ ᱠᱚᱨᱮ ᱯᱤᱴᱷᱟᱹ, ᱟᱨ ᱱᱚᱜᱼᱚᱭ ᱫᱚ ᱦᱩᱭᱩᱜ ᱠᱟᱱᱟ ᱰᱩᱸᱵᱩᱜ᱾ ᱚᱱᱛᱮ ᱚᱱᱟ ᱠᱚᱨᱮ ᱛᱟᱥᱮ ᱠᱟᱫᱟᱭ ᱯᱤᱴᱷᱟᱹ ᱠᱚ᱾ ᱟᱨ ᱤᱧ ᱫᱚ ᱦᱟᱱᱮ ᱦᱟᱱᱛᱮ ᱠᱷᱚᱱᱟᱜ ᱦᱤᱡᱩᱜ ᱠᱟᱱᱟᱭ, ᱦᱟᱲᱟᱢ ᱢᱮᱱᱟᱭᱟ, ᱤᱧ ᱟᱭᱳ ᱢᱮᱱᱟᱭᱟ᱾ ᱱᱚᱜᱼᱚᱭ ᱵᱟᱦᱨᱮ ᱞᱤᱧ ᱫᱩᱲᱩᱵ ᱟᱠᱟᱱᱟ, ᱛᱚ ᱴᱮᱠᱴᱟᱨ ᱨᱮ ᱢᱩᱨᱩᱢ ᱞᱮ ᱟᱹᱜᱩ ᱦᱚᱪᱚᱭᱮᱫᱼᱟ, ᱛᱚ ᱚᱸᱰᱮ ᱫᱩᱲᱩᱵ ᱫᱩᱲᱩᱵ ᱞᱤᱧ ᱧᱮᱞᱮᱫᱼᱟ, ᱵᱮᱴᱟᱨᱤ ᱥᱠᱩᱴᱤ ᱜᱤᱰᱤ ᱦᱚᱨᱟᱭᱮᱫᱼᱟ ᱡᱚᱛᱚ᱾ ᱛᱚ ᱚᱸᱰᱮ ᱢᱩᱨᱩᱢ ᱞᱮ ᱟᱹᱜᱩ ᱦᱚᱪᱚᱭᱮᱫᱼᱟ, ᱱᱚᱝᱠᱟ ᱛᱮ ᱵᱚᱞᱚᱱ ᱠᱟᱱᱟ, ᱚᱱᱛᱮ ᱠᱷᱚᱱᱟᱜ ᱦᱤᱡᱩᱜ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱟ᱾ ᱡᱩᱫᱤ ᱯᱮ ᱠᱩᱥᱤᱭᱟᱜ ᱠᱷᱟᱱ ᱥᱟᱵᱥᱠᱨᱟᱭᱤᱵ ᱠᱟᱛᱮ